ᱟᱫᱚᱥ᱾ ᱠᱟᱹᱦᱱᱤ ᱫᱚᱭ ᱞᱟᱹᱭᱫᱟ ᱥᱩᱵᱨᱚᱛᱚ ᱵᱟᱥᱠᱮ᱾ ᱨᱩᱯᱟᱹᱫᱤ ᱫᱚ ᱟᱹᱰᱤ ᱦᱩᱰᱤᱧ ᱟᱛᱳ ᱠᱟᱱᱟ᱾ ᱚᱲᱟᱜ ᱠᱚᱦᱚᱸ ᱞᱮᱠᱷᱟ ᱴᱷᱚᱠ᱾ ᱟᱛᱳ ᱦᱚᱲ ᱦᱚᱸ ᱟᱨ ᱟᱛᱳ ᱠᱚ ᱞᱮᱠᱟ ᱫᱚᱢᱮ ᱫᱚ ᱵᱟᱝ ᱠᱚ ᱥᱟᱸᱜᱮᱭᱟ᱾ ᱚᱱᱟᱛᱮ ᱟᱛᱳ ᱫᱚ ᱚᱠᱟ ᱞᱮᱠᱟ ᱪᱚᱝ ᱦᱚᱭᱟᱝ ᱦᱚᱭᱟᱝ ᱜᱮ ᱟᱴᱠᱟᱨᱚᱜᱼᱟ᱾ ᱚᱸᱰᱮ ᱠᱷᱚᱱ ᱵᱟᱱᱫᱷᱣᱟᱱ ᱵᱟᱡᱟᱨ ᱫᱚ ᱛᱟᱲᱟᱢ ᱛᱮ ᱢᱤᱫ ᱵᱟᱹᱥᱭᱟᱹᱢ ᱜᱟᱱ ᱞᱟᱜᱟᱜᱼᱟ᱾ ᱚᱱᱟᱛᱮ ᱚᱱᱟ ᱟᱛᱳ ᱨᱮᱱ ᱦᱚᱲ ᱫᱚ ᱥᱩᱱᱩᱢ ᱵᱩᱞᱩᱝ ᱞᱟᱹᱜᱤᱫ ᱞᱚᱭᱟᱰᱤ ᱥᱩᱠᱩᱞᱵᱟᱨ ᱦᱟᱴ ᱜᱮᱠᱚ ᱠᱚᱭᱚᱜ ᱦᱚᱨ ᱠᱟᱜᱼᱟ᱾ ᱚᱱᱟ ᱥᱩᱨ ᱠᱚᱨᱮ ᱦᱟᱥᱯᱟᱛᱟᱞ ᱠᱚᱦᱚᱸ ᱵᱟᱹᱱᱩᱜᱼᱟ᱾ ᱚᱱᱟᱛᱮ ᱨᱩᱣᱟᱹ ᱦᱟᱹᱥᱩ ᱨᱮᱫᱚ ᱚᱡᱷᱟ ᱚᱲᱟᱜ ᱥᱮᱫ ᱜᱮ ᱡᱟᱹᱥᱛᱤ ᱠᱚ ᱢᱚᱦᱰᱟᱜᱼᱟ ᱚᱸᱰᱮ ᱨᱮᱱ ᱦᱚᱲ ᱫᱚ᱾ ᱚᱱᱟ ᱟᱛᱳ ᱨᱮᱫᱚ ᱥᱠᱩᱞ ᱦᱚᱸ ᱵᱟᱹᱱᱩᱜᱼᱟ᱾ ᱚᱸᱰᱮ ᱨᱮᱱ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱟᱫ ᱛᱩᱫ ᱢᱤᱫ ᱵᱟᱨ ᱞᱚᱭᱟᱰᱤ ᱥᱠᱩᱞ ᱛᱮᱠᱚ ᱪᱟᱞᱟᱜ ᱨᱮᱦᱚᱸ, ᱚᱱᱟ ᱥᱩᱨ ᱠᱚᱨᱮ ᱢᱟᱨᱟᱝ ᱥᱠᱩᱞ ᱵᱟᱝᱛᱮ ᱚᱸᱰᱮ ᱜᱮ ᱚᱞᱚᱜ ᱯᱟᱲᱦᱟᱣ ᱫᱚ ᱦᱟᱹᱯᱤᱫᱚᱜ ᱛᱟᱠᱚᱣᱟ᱾ ᱟᱛᱳ ᱨᱮᱱ ᱥᱟᱱᱟᱢ ᱦᱚᱲᱟᱜ ᱡᱟᱜᱮ ᱢᱤᱫ ᱵᱟᱨ ᱜᱩᱲᱤᱭᱟᱹ ᱠᱟᱛᱮ ᱠᱷᱮᱛ ᱢᱮᱱᱟᱜ ᱛᱮ, ᱚᱱᱟ ᱠᱚ ᱪᱟᱥ ᱠᱟᱛᱮ ᱜᱮᱠᱚ ᱟᱹᱥᱩᱞᱚᱜ ᱠᱟᱱᱟ᱾ ᱢᱮᱱ ᱜᱟᱱᱚᱜᱼᱟ, ᱵᱩᱨᱩ ᱠᱚᱪᱟ ᱨᱮᱭᱟᱜ ᱱᱤᱯᱟᱹᱴ ᱥᱟᱱᱛᱟᱲ ᱟᱛᱳ᱾ ᱚᱱᱟ ᱟᱛᱳ ᱨᱮᱜᱮ ᱫᱟᱲᱜᱟᱣᱟᱜ ᱚᱲᱟᱜ᱾ ᱵᱟᱹᱦᱩ ᱟᱨ ᱢᱤᱫᱴᱟᱝ ᱜᱤᱫᱟᱹᱨ ᱟᱛᱮ ᱦᱩᱰᱤᱧ ᱜᱷᱟᱨᱚᱸᱡᱽ ᱛᱟᱭ᱾ ᱥᱮᱨᱢᱟ ᱡᱚᱢ ᱯᱩᱨᱟᱹᱣ ᱞᱮᱠᱟ ᱴᱚᱯᱨᱟ ᱠᱚᱫᱚ ᱢᱮᱱᱟᱜ ᱛᱟᱭ ᱜᱮᱭᱟ᱾ ᱚᱱᱟ ᱵᱮᱜᱚᱨ ᱵᱩᱨᱩ ᱡᱟᱯᱟᱜ ᱜᱚᱰᱟ ᱵᱟᱲᱜᱮ ᱠᱚᱨᱮ ᱡᱚᱱᱰᱨᱟ ᱫᱚ ᱵᱷᱟᱜᱮ ᱜᱮ ᱦᱩᱭᱩᱜ ᱛᱟᱠᱚᱣᱟ᱾ ᱱᱚᱝᱠᱟ ᱡᱟᱜᱮ ᱠᱩᱲᱟᱹᱣ ᱟᱱᱴᱟᱣ ᱥᱩᱠ ᱫᱩᱠ ᱛᱟᱞᱟᱨᱮ ᱫᱟᱲᱜᱟᱣᱟᱜ ᱜᱷᱟᱨᱚᱸᱡᱽ ᱫᱚ ᱱᱟᱯᱟᱭ ᱛᱮᱜᱮ ᱞᱟᱦᱟ ᱤᱫᱤᱜ ᱠᱟᱱ ᱛᱟᱦᱮᱸᱫ᱾ ᱢᱮᱱᱠᱷᱟᱱ ᱟᱹᱠᱤᱱ ᱨᱮᱱ ᱥᱟᱫ ᱨᱮᱱ ᱵᱟᱹᱵᱩ ᱵᱷᱟᱴᱩ ᱤᱫᱤ ᱠᱟᱛᱮ ᱫᱟᱲᱜᱟ ᱟᱨ ᱰᱩᱢᱱᱤ ᱫᱚ ᱪᱤᱱᱛᱟᱹ ᱛᱮᱠᱤᱱ ᱠᱟᱹᱨᱤᱜᱷᱟᱢ ᱩᱛᱟᱹᱨ ᱟᱠᱟᱱᱟ᱾ ᱵᱷᱟᱫᱚᱨ ᱵᱚᱸᱜᱟ ᱫᱤᱱ ᱛᱟᱨᱟᱥᱤᱧ ᱵᱮᱲᱟ ᱚᱠᱟ ᱥᱮᱫ ᱠᱷᱚᱱ ᱪᱚᱝ ᱫᱟᱜ ᱨᱤᱢᱤᱞ ᱚᱴᱟᱝ ᱦᱮᱡ ᱮᱱ, ᱢᱤᱫ ᱮᱥᱟ ᱨᱚᱰᱚᱜ ᱨᱚᱰᱚᱜ ᱮ ᱫᱟᱜ ᱟᱹᱭᱩᱵ ᱠᱮᱫᱟ᱾ ᱮᱱ ᱦᱤᱞᱳᱜ ᱫᱚ ᱫᱟᱲᱜᱟ ᱫᱚ ᱵᱤᱨ ᱥᱮᱫ ᱢᱮᱨᱚᱢ ᱜᱩᱯᱤ ᱪᱟᱞᱟᱣ ᱞᱮᱱᱟ᱾ ᱵᱮᱲᱟ ᱦᱟᱹᱥᱩᱨ ᱟᱹᱱᱤᱡ ᱮ ᱟᱹᱜᱩ ᱠᱮᱫ ᱠᱚᱣᱟ᱾ ᱱᱚᱛᱮ ᱰᱩᱢᱱᱤ ᱦᱚᱸ ᱦᱮᱲᱦᱮᱫ ᱞᱟᱹᱜᱤᱫ ᱠᱷᱮᱛ ᱮ ᱪᱟᱞᱟᱣ ᱞᱮᱱᱟ᱾ ᱵᱷᱟᱴᱩ ᱫᱚ ᱟᱠᱚ ᱯᱩᱲᱥᱤ ᱠᱷᱟᱸᱫᱮ ᱛᱟᱠᱚ ᱴᱷᱮᱱ ᱵᱟᱹᱜᱤ ᱦᱚᱴᱚ ᱟᱫᱮ ᱛᱟᱦᱮᱸᱫ ᱠᱤᱱ᱾ ᱩᱱᱤ ᱫᱚ ᱟᱛᱳ ᱨᱮᱱ ᱜᱤᱫᱟᱹᱨ ᱠᱚ ᱥᱟᱶ ᱡᱟ ᱫᱤᱱ ᱮ ᱠᱷᱮᱞ ᱟᱠᱟᱫᱟ᱾ ᱥᱟᱨᱟ ᱫᱤᱱᱚᱢᱟᱱ ᱟᱡ ᱨᱮᱱ ᱟᱭᱳ ᱵᱟᱵᱟ ᱵᱟᱭ ᱧᱟᱢ ᱟᱠᱟᱫ ᱠᱤᱱᱟ᱾ ᱚᱱᱟᱛᱮ ᱟᱹᱭᱩᱵ ᱯᱚᱦᱚᱨ ᱟᱡ ᱨᱮᱱ ᱟᱭᱳ ᱵᱟᱵᱟ ᱛᱟᱹᱠᱤᱱ ᱧᱟᱢ ᱠᱟᱛᱮ ᱵᱷᱟᱴᱩ ᱫᱚ ᱟᱹᱰᱤ ᱨᱟᱹᱥᱠᱟᱹᱭᱮᱱᱟ᱾ ᱟᱹᱭᱩᱵ ᱵᱮᱲᱟ ᱢᱮᱨᱚᱢ ᱰᱟᱝᱨᱤ ᱠᱚ ᱚᱲᱟᱜ ᱨᱮ ᱠᱷᱟᱹᱲ ᱥᱟᱶᱛᱮ ᱠᱟᱹᱴᱤᱡ ᱠᱟᱹᱴᱤᱡ ᱢᱤᱦᱩ ᱢᱮᱨᱚᱢ ᱦᱚᱯᱚᱱ ᱠᱚ ᱟᱠᱚᱨᱮᱱ ᱟᱭᱳ ᱠᱚ ᱧᱟᱢ ᱠᱟᱛᱮ ᱚᱠᱟ ᱞᱮᱠᱟ ᱠᱚ ᱨᱟᱹᱥᱠᱟᱹᱜᱼᱟ, ᱵᱷᱟᱴᱩᱣᱟᱜ ᱢᱮᱫᱦᱟ ᱨᱮᱦᱚᱸ ᱚᱱᱠᱟ ᱜᱮ ᱚᱥᱟᱢᱵᱷᱮᱲ ᱨᱟᱹᱥᱠᱟᱹ ᱨᱮᱭᱟᱜ ᱡᱷᱟᱞᱟᱠ ᱧᱮᱞ ᱮᱱᱟ᱾ ᱱᱚᱛᱮ ᱜᱤᱫᱟᱹᱨ ᱧᱟᱢ ᱠᱟᱛᱮ ᱞᱟᱸᱜᱟ ᱦᱚᱲᱢᱚ ᱨᱮ ᱰᱩᱢᱱᱤᱭᱟᱜ ᱟᱭᱳ ᱢᱚᱱᱮ ᱫᱚ ᱚᱠᱟ ᱞᱮᱠᱟ ᱪᱚᱝ ᱨᱟᱹᱥᱠᱟᱹ ᱛᱮ ᱩᱪᱷᱞᱟᱹᱣ ᱜᱚᱫ ᱮᱱᱟ᱾ ᱥᱟᱨᱟ ᱫᱤᱱᱚᱢᱟᱱ ᱨᱮᱭᱟᱜ ᱠᱟᱹᱢᱤ ᱞᱟᱸᱜᱟ᱾ ᱚᱱᱟᱛᱮ ᱫᱟᱲᱜᱟᱭ ᱢᱮᱱ ᱠᱮᱫᱟ, ᱮᱜᱳ, ᱦᱟᱱᱮ ᱮᱱᱟᱝ ᱠᱷᱚᱱᱟᱜ ᱚᱸᱰᱮ ᱜᱮ ᱫᱮᱱ᱾ ᱟᱦ, ᱵᱟᱹᱵᱩᱭ ᱟᱹᱲᱤᱭᱮᱫ ᱫᱚ, ᱚᱸᱰᱮ ᱜᱮ ᱤᱫᱤᱭᱟᱭ ᱢᱮᱥᱮ᱾ ᱡᱚᱢ ᱠᱟᱛᱮ ᱡᱟᱹᱯᱤᱫ ᱟᱫᱟᱭ᱾ ᱦᱳᱭ ᱛᱟᱦᱞᱮ, ᱱᱮ ᱵᱮᱴᱟ, ᱱᱮ ᱡᱚᱢ ᱢᱮ ᱟᱨ ᱡᱟᱹᱯᱤᱫ ᱜᱚᱫ ᱢᱮ, ᱦᱮᱸᱥᱮ? ᱦᱳᱭ ᱭᱩ᱾ ᱡᱚᱱᱰᱨᱟ ᱨᱟᱯᱟᱜ ᱤᱫᱤ ᱟᱫᱮ ᱠᱷᱟᱱ ᱵᱷᱟᱴᱩ ᱫᱚ ᱠᱟᱴᱟᱨ ᱠᱩᱴᱩᱨ ᱦᱤᱨᱤᱡ ᱯᱟᱹᱥᱤᱨ ᱡᱚᱱᱰᱨᱟ ᱨᱟᱯᱟᱜ ᱮ ᱡᱚᱢ ᱠᱮᱫᱟ ᱟᱨ ᱡᱚᱢ ᱪᱷᱚᱴ ᱮ ᱡᱟᱹᱯᱤᱫ ᱠᱮᱫᱟ᱾ ᱤᱱᱟᱹ ᱢᱤᱫ ᱜᱷᱟᱹᱲᱤ ᱛᱟᱭᱚᱢ ᱠᱤᱫᱩᱵ ᱤᱥᱤᱱ ᱮᱱ ᱠᱷᱟᱱ ᱫᱟᱲᱜᱟ ᱟᱨ ᱰᱩᱢᱱᱤ ᱦᱚᱸ ᱠᱤᱫᱩᱵ ᱢᱟᱹᱰᱤ ᱠᱤᱱ ᱡᱚᱢ ᱠᱮᱫᱟ ᱟᱨ ᱠᱤᱱ ᱡᱟᱹᱯᱤᱫ ᱠᱮᱫᱟ᱾ ᱰᱩᱢᱱᱤ ᱟᱨ ᱵᱷᱟᱴᱩ ᱫᱚ ᱚᱛ ᱨᱮ ᱯᱟᱹᱴᱭᱟᱹ ᱨᱮ ᱟᱨ ᱫᱟᱲᱜᱟ ᱫᱚ ᱫᱩᱣᱟᱹᱨ ᱫᱩᱣᱟᱹᱨ ᱛᱮ ᱵᱤᱞ ᱟᱠᱟᱫ ᱯᱟᱨᱠᱚᱢ ᱨᱮ᱾ ᱫᱟᱲᱜᱟ ᱟᱨ ᱰᱩᱢᱱᱤ ᱵᱟᱱᱟ ᱦᱚᱲ ᱜᱮ ᱡᱟ ᱫᱤᱱ ᱠᱟᱹᱢᱤ ᱞᱟᱸᱜᱟ ᱦᱚᱲᱢᱚ ᱨᱮ ᱜᱤᱛᱤᱡ ᱛᱚᱨᱟ ᱜᱮ ᱢᱮᱫ ᱫᱚ ᱞᱟᱴᱷᱟᱭᱮᱱ ᱛᱟᱹᱠᱤᱱᱟ᱾ ᱩᱱ ᱫᱚ ᱛᱟᱞᱟ ᱧᱤᱫᱟᱹ᱾ ᱜᱚᱴᱟ ᱴᱩᱯᱟᱹᱰᱤ ᱟᱛᱳ ᱠᱟᱲᱟᱝ ᱧᱩᱛ ᱨᱮᱭᱟᱜ ᱥᱟᱹᱢᱩᱫ ᱨᱮ ᱩᱱᱩᱢ ᱟᱠᱟᱱᱟ᱾ ᱟᱹᱰᱤ ᱥᱟᱡ ᱥᱩᱡ, ᱪᱟᱢᱟᱞ ᱪᱩᱢᱩᱞ᱾ ᱜᱚᱴᱟ ᱟᱛᱳ ᱨᱮᱱ ᱦᱚᱲ ᱜᱷᱳᱨ ᱡᱟᱹᱯᱤᱫ ᱛᱮᱠᱚ ᱩᱢᱡᱷᱟᱹᱣ ᱟᱠᱟᱱᱟ᱾ ᱜᱷᱳᱨ ᱡᱟᱹᱯᱤᱫ ᱦᱚᱲᱟᱜ ᱡᱮᱞᱮᱧ ᱩᱫᱩᱨ ᱨᱮᱭᱟᱜ ᱰᱟᱹᱰᱨᱟᱹᱣ ᱥᱟᱰᱮ ᱛᱟᱭᱚᱢ ᱢᱟᱲᱟᱝ ᱦᱤᱸᱥᱤᱫ ᱦᱚᱭ ᱨᱮ ᱦᱟᱭᱟᱢ ᱦᱟᱭᱟᱢ ᱚᱴᱟᱝ ᱦᱤᱡᱩᱜ ᱠᱟᱱᱟ᱾ ᱦᱟᱱᱛᱮ ᱠᱩᱞᱦᱤ ᱢᱩᱪᱟᱹᱫ ᱥᱮᱫ ᱨᱮ ᱥᱮᱛᱟ ᱠᱚᱣᱟᱜ ᱵᱷᱳᱜ ᱯᱚᱨᱮᱠ ᱯᱚᱨᱮᱠ ᱟᱸᱡᱚᱢᱚᱜ ᱠᱟᱱᱟ᱾ ᱱᱚᱝᱠᱟᱱ ᱜᱷᱳᱨ ᱛᱟᱞᱟ ᱧᱤᱫᱟᱹ ᱟᱪᱠᱟ ᱜᱮ ᱵᱷᱟᱴᱩ ᱫᱚ ᱠᱤᱠᱤᱭᱟᱹᱣ ᱟᱛᱮ ᱮ ᱵᱮᱨᱮᱫ ᱮᱱᱟ᱾ ᱟᱭᱳ, ᱟᱭᱳ, ᱚᱠᱚᱭ ᱪᱚ, ᱚᱠᱚᱭ ᱪᱚ ᱜᱟᱹᱫᱩᱡ ᱠᱤᱫᱤᱧᱟ᱾ ᱡᱟᱸᱜᱟ ᱨᱮ, ᱡᱟᱸᱜᱟ ᱨᱮ᱾ ᱟᱭᱳ, ᱪᱮᱞᱮ ᱠᱟᱱᱟᱭ ᱵᱮᱴᱟ, ᱪᱮᱞᱮ ᱠᱟᱱᱟᱭ? ᱚᱠᱚᱭᱮ ᱜᱟᱹᱫᱩᱡ ᱠᱮᱫ ᱢᱮᱭᱟ? ᱚᱠᱚᱭ ᱠᱟᱱᱟᱭ? ᱚᱠᱚᱭ? ᱮᱭ, ᱩᱠᱩᱨᱤᱡ, ᱩᱠᱩᱨᱤᱡ, ᱩᱠᱩᱨᱤᱡ? ᱡᱟᱸᱜᱟ ᱨᱮ, ᱡᱟᱸᱜᱟ ᱨᱮ᱾ ᱟᱪᱠᱟ ᱜᱮ ᱜᱟᱹᱫᱩᱡ ᱠᱤᱫᱤᱧᱟ᱾ ᱩᱠᱩᱨ, ᱩᱠᱩᱨ, ᱚᱠᱟ ᱴᱷᱮᱱ ᱢᱟᱥᱮ? ᱮᱭ, ᱚᱠᱚᱭ ᱴᱷᱮᱱ? ᱚᱠᱚᱭ ᱴᱷᱮᱱ, ᱚᱠᱚᱭ ᱴᱷᱮᱱ? ᱱᱚᱰᱮ, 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 ᱱᱚᱰᱮ᱾ ᱮ ᱵᱮᱴᱟ, ᱛᱷᱤᱨᱚᱜ ᱢᱮ, ᱛᱷᱤᱨᱚᱜ ᱢᱮ᱾ ᱵᱟᱭ ᱪᱤᱠᱟᱹ ᱟᱠᱟᱫ ᱢᱮᱭᱟ᱾ ᱟᱭᱳ, ᱭᱳ, ᱤᱧ ᱫᱚ ᱫᱚᱢᱮᱧ ᱵᱚᱛᱚᱨᱚᱜ ᱠᱟᱱᱟ᱾ ᱟᱨᱦᱚᱸ ᱦᱟᱸᱜ ᱦᱤᱡᱩᱜᱼᱟᱭ ᱡᱩᱫᱤ, ᱟᱨᱦᱚᱸᱭ ᱜᱟᱹᱫᱩᱡᱤᱧᱟ᱾ ᱤᱧ ᱫᱚ ᱵᱚᱛᱚᱨᱚᱜ ᱠᱟᱹᱱᱟᱹᱧ᱾ ᱮ ᱵᱮᱴᱟ, ᱪᱮᱞᱮ ᱦᱚᱸ ᱵᱟᱝ ᱠᱚ ᱦᱤᱡᱩᱜᱼᱟ ᱟᱫᱚ᱾ ᱱᱚᱜᱼᱚᱭ ᱛᱚ ᱟᱹᱞᱤᱧ ᱢᱮᱱᱟᱜ ᱞᱤᱧᱟ᱾ ᱦᱳᱭ ᱵᱟᱵᱟ, ᱟᱹᱞᱤᱧ ᱢᱮᱱᱟᱜ ᱞᱤᱧᱟ ᱛᱚ᱾ ᱳᱦᱳ, ᱪᱤᱞᱤ ᱦᱚᱸ ᱵᱟᱠᱚ ᱦᱤᱡᱩᱜᱼᱟ, ᱪᱤᱞᱤ ᱦᱚᱸ ᱵᱟᱠᱚ ᱦᱤᱡᱩᱜᱼᱟ᱾ ᱡᱚᱛᱚᱧ ᱞᱟᱜᱟᱣ ᱟᱠᱟᱫ ᱠᱚᱣᱟ ᱥᱮ ᱵᱟᱝ ᱦᱟᱸᱜ? ᱦᱳᱭ ᱵᱮᱴᱟ, ᱟᱢ ᱵᱟᱵᱟ ᱞᱟᱴᱷᱤ ᱛᱮᱭ ᱫᱟᱞ ᱠᱟᱜ ᱠᱚᱣᱟ᱾ ᱛᱷᱤᱨᱚᱜ ᱢᱮ, ᱟᱞᱚᱢ ᱨᱟᱜᱟ᱾ ᱱᱚᱝᱠᱟ ᱠᱟᱛᱮ ᱢᱤᱫ ᱜᱷᱟᱹᱲᱤ ᱛᱟᱭᱚᱢ ᱨᱟᱜ ᱨᱟᱜ ᱛᱮ ᱵᱷᱟᱴᱩ ᱫᱚᱭ ᱡᱟᱹᱯᱤᱫ ᱠᱮᱫᱟ᱾ ᱵᱷᱟᱴᱩ ᱫᱚ ᱱᱚᱝᱠᱟ ᱚᱱᱠᱟ ᱠᱤᱠᱤᱭᱟᱹᱣ ᱟᱛᱮᱭ ᱮᱵᱷᱮᱱ ᱮᱱ ᱦᱚᱛᱮᱡ ᱛᱮ ᱢᱚᱱᱮᱨᱮ ᱟᱹᱰᱤ ᱡᱳᱨ ᱫᱷᱟᱫᱚᱥ ᱞᱟᱜᱟᱣ ᱟᱫᱮᱭᱟ᱾ ᱜᱤᱫᱟᱹᱨᱟᱜ ᱱᱚᱝᱠᱟ ᱦᱟᱞᱚᱛ ᱦᱚᱛᱮᱡ ᱛᱮ ᱫᱟᱲᱜᱟ ᱟᱨ ᱰᱩᱢᱱᱤ ᱫᱚ ᱟᱹᱰᱤ ᱪᱤᱱᱛᱟᱹ ᱨᱮᱠᱤᱱ ᱯᱟᱲᱟᱣ ᱮᱱᱟ᱾ ᱪᱤᱱᱛᱟᱹ ᱛᱮ ᱟᱫᱚ ᱢᱮᱫ ᱜᱮ ᱵᱟᱝ ᱞᱟᱴᱷᱟᱜ ᱠᱟᱱ ᱛᱟᱹᱠᱤᱱᱟ᱾ ᱱᱚᱣᱟ ᱛᱟᱞᱟ ᱧᱤᱫᱟᱹ ᱦᱮᱡ ᱠᱟᱛᱮ ᱥᱟᱫ ᱨᱮᱱ ᱵᱟᱹᱵᱩ ᱛᱟᱹᱠᱤᱱ ᱚᱠᱚᱭᱮ ᱜᱟᱫᱩᱡ ᱠᱮᱫᱮᱭᱟ, ᱚᱱᱟᱜᱮ ᱵᱟᱱᱟ ᱦᱚᱲᱟᱜ ᱠᱩᱠᱞᱤ ᱫᱚ᱾ ᱜᱤᱫᱟᱹᱨ ᱫᱚ ᱪᱤᱞᱤ ᱫᱚᱭ ᱪᱤᱠᱟᱹ ᱠᱮᱫᱮ ᱛᱮ ᱩᱱᱟᱹᱜ ᱡᱳᱨ ᱠᱤᱠᱤᱭᱟᱹᱣ ᱟᱛᱮᱭ ᱮᱵᱷᱮᱱ ᱮᱱᱟ? ᱫᱟᱲᱜᱟ ᱛᱟᱹᱠᱤᱱ ᱚᱱᱟ ᱨᱮᱭᱟᱜ ᱛᱮᱞᱟ ᱜᱮ ᱯᱟᱸᱡᱟ ᱛᱮ ᱵᱟᱹᱠᱤᱱ ᱧᱟᱢ ᱮᱫᱟ᱾ ᱩᱱ ᱰᱩᱢᱱᱤᱭ ᱢᱮᱱ ᱠᱮᱫᱟ, ᱮ ᱜᱚ, ᱤᱧ ᱫᱚ ᱚᱠᱟ ᱞᱮᱠᱟ ᱪᱚᱧ ᱵᱩᱡᱷᱟᱹᱣ ᱮᱫᱟ᱾ ᱢᱟᱥᱮ, ᱱᱩᱱᱟᱹᱜ ᱧᱤᱫᱟᱹ ᱚᱠᱚᱭ ᱫᱚ ᱵᱟᱹᱵᱩ ᱫᱚᱭ ᱜᱟᱹᱫᱩᱡ ᱠᱮᱫᱮᱭᱟ? ᱩᱱᱟᱹᱜ ᱡᱳᱨᱮ ᱠᱤᱠᱤᱭᱟᱹᱣ ᱠᱮᱫ ᱫᱚᱭ᱾ ᱦᱳᱭ, ᱤᱧ ᱦᱚᱸ ᱚᱱᱟ ᱠᱟᱛᱷᱟ ᱜᱤᱧ ᱩᱭᱦᱟᱹᱨᱮᱫᱟ᱾ ᱚᱠᱚᱭ ᱫᱚ ᱟᱵᱚ ᱚᱲᱟᱜ ᱛᱮ ᱵᱚᱞᱚ ᱞᱮᱱᱟ? ᱚᱱᱟ ᱜᱮᱛᱚ ᱜᱚ, ᱤᱧ ᱨᱮᱱ ᱜᱤᱫᱽᱨᱟᱹ ᱧᱮᱞᱛᱮ ᱚᱠᱚᱭ ᱨᱟᱯᱟᱜ ᱛᱮᱱᱟᱜ ᱢᱮᱫ ᱴᱷᱩᱠ ᱠᱟᱱ ᱛᱟᱭᱟ? ᱛᱟᱞᱟ ᱧᱤᱫᱟᱹ ᱜᱤᱫᱽᱨᱟᱹ ᱚᱨ ᱵᱟᱲᱟᱭᱮ ᱠᱟᱱᱟᱭ᱾ ᱚᱱᱟ ᱜᱮᱥᱮ, ᱚᱠᱚᱭ ᱫᱚᱭ ᱚᱱᱠᱟᱱ ᱠᱟᱱᱟ? ᱮ ᱜᱚ, ᱵᱟᱹᱵᱩ ᱢᱟ ᱡᱟ ᱫᱤᱱ ᱠᱷᱟᱫᱤ ᱛᱟᱠᱚ ᱥᱮᱫ ᱫᱟᱞᱟᱝ ᱵᱟᱹᱜᱤ ᱦᱚᱴᱚ ᱟᱫᱮ ᱛᱟᱦᱮᱸᱫ, ᱯᱟᱞᱮᱱ ᱡᱟᱦᱟᱸ ᱞᱮᱠᱟ ᱠᱚ᱾ ᱦᱮᱸ ᱜᱚ, ᱴᱷᱤᱠ ᱠᱟᱛᱷᱟᱢ ᱞᱟᱹᱭ ᱟᱠᱟᱫᱟ᱾ ᱮ ᱜᱚ, ᱥᱤᱢ ᱠᱚ ᱨᱟᱜ ᱠᱮᱫᱟ᱾ ᱟᱨ ᱢᱤᱫ ᱜᱷᱟᱹᱲᱤᱡ ᱛᱟᱭᱱᱚᱢ ᱠᱷᱟᱱ ᱜᱮ ᱢᱟᱨᱥᱟᱞᱚᱜᱼᱟ᱾ ᱫᱮ, ᱟᱢ ᱫᱚ ᱵᱮᱨᱮᱫ ᱥᱟᱹᱛᱚᱜ ᱢᱮ᱾ ᱞᱩᱠᱩᱭ ᱜᱷᱩᱴᱩ ᱚᱡᱷᱟ ᱴᱷᱮᱱ ᱪᱟᱞᱟᱜ ᱢᱮ᱾ ᱱᱚᱣᱟ ᱫᱚ ᱧᱮᱞ ᱞᱟᱜᱟᱜᱼᱟ᱾ ᱵᱟᱞᱟᱝ ᱠᱟᱹᱢᱤ ᱦᱚᱪᱚ ᱞᱮᱠᱷᱟᱱ ᱵᱟᱹᱵᱩ ᱫᱚ᱾ ᱦᱮᱸ ᱜᱚ, ᱴᱷᱤᱠ ᱜᱮᱢ ᱞᱟᱹᱭ ᱠᱟᱫᱟ᱾ ᱚᱡᱷᱟ ᱴᱷᱮᱱ ᱪᱟᱞᱟᱣ ᱠᱟᱛᱮ ᱵᱩᱡᱽ ᱵᱟᱲᱟ ᱨᱮᱭᱟᱜ ᱞᱟᱹᱠᱛᱤ ᱢᱮᱱᱟᱜᱼᱟ᱾ ᱫᱮ, ᱛᱚᱵᱮᱧ ᱥᱟᱹᱛ ᱞᱮᱱ ᱜᱮ᱾ ᱟᱹᱰᱤ ᱥᱟᱺᱜᱤᱧ ᱦᱚᱨ᱾ ᱦᱳᱭ, ᱢᱟ ᱞᱚᱜᱚᱱᱚᱜ ᱢᱮ᱾ ᱟᱫᱚ ᱮᱠᱟᱞ ᱵᱟᱝ ᱵᱤᱞᱚᱢ ᱠᱟᱛᱮ ᱫᱟᱲᱜᱟ ᱫᱚᱭ ᱥᱟᱹᱛ ᱮᱱᱟ ᱟᱨ ᱠᱟᱹᱣᱰᱤ ᱴᱷᱮᱢᱟ ᱠᱟᱛᱮ ᱯᱟᱭᱟᱜ ᱯᱚᱭᱚᱜ ᱨᱮᱜᱮ ᱚᱡᱷᱟ ᱚᱲᱟᱜ ᱛᱮᱭ ᱢᱚᱦᱰᱟᱭᱮᱱᱟ᱾ ᱟᱹᱰᱤ ᱩᱥᱟᱹᱨᱟᱭ ᱛᱟᱲᱟᱢ ᱟᱠᱟᱫᱟ᱾ ᱛᱟᱲᱟᱢ ᱛᱩᱞᱩᱡ ᱫᱟᱲᱜᱟ ᱫᱚ ᱜᱤᱫᱟᱹᱨᱟᱜ ᱠᱟᱛᱷᱟ ᱜᱮ ᱫᱤᱥᱟᱹ ᱦᱮᱡ ᱟᱭ ᱠᱟᱱᱟ᱾ ᱢᱚᱱᱮᱨᱮ ᱟᱭᱢᱟ ᱞᱮᱠᱟᱱ ᱠᱩᱠᱞᱤ ᱜᱩᱨᱞᱟᱹᱣ ᱟᱹᱪᱩᱨᱟᱭ ᱠᱟᱱᱟ᱾ ᱜᱤᱫᱟᱹᱨ ᱪᱮᱛᱟᱱ ᱚᱠᱚᱭᱟᱜ ᱱᱚᱡᱚᱨ ᱞᱟᱜᱟᱣ ᱟᱠᱟᱱᱟ? ᱪᱮᱫ ᱠᱷᱟᱹᱛᱤᱨ ᱜᱮ ᱵᱟᱝ ᱱᱚᱝᱠᱟ ᱜᱷᱟᱵᱞᱟᱣ ᱫᱚ? ᱚᱱᱟ ᱠᱚ ᱥᱟᱱᱟᱢ ᱚᱡᱷᱟ ᱴᱷᱮᱱ ᱠᱩᱞᱤ ᱵᱩᱡᱽ ᱡᱚᱝᱟᱭ ᱢᱮᱱᱛᱮ ᱫᱟᱲᱜᱟᱭ ᱜᱚᱴᱟ ᱟᱠᱟᱫᱟ᱾ ᱱᱚᱝᱠᱟ ᱠᱟᱛᱮ ᱜᱤᱫᱽᱨᱟᱹ ᱵᱟᱹᱥᱭᱟᱹᱢ ᱢᱟᱲᱟᱝ ᱜᱮ ᱫᱟᱲᱜᱟ ᱫᱚ ᱞᱩᱠᱩᱭ ᱜᱷᱩᱴᱩ ᱚᱡᱷᱟ ᱚᱲᱟᱜ ᱛᱮᱭ ᱥᱮᱴᱮᱨ ᱠᱮᱫᱟ᱾ ᱥᱮᱱ ᱛᱚᱨᱟ ᱜᱮ ᱫᱟᱲᱜᱟ ᱫᱚ ᱥᱟᱱᱟᱢ ᱫᱩᱠ ᱠᱟᱛᱷᱟ ᱚᱡᱷᱟᱭ ᱞᱟᱹᱭ ᱟᱫᱮᱭᱟ᱾ ᱚᱱᱟ ᱛᱟᱭᱚᱢ ᱚᱡᱷᱟ ᱫᱚ ᱵᱩᱡᱽ ᱥᱩᱡᱽ ᱞᱟᱹᱜᱤᱫ ᱵᱚᱸᱜᱟ ᱛᱷᱟᱱ ᱨᱮ ᱫᱩᱲᱩᱵ ᱮᱱᱟ ᱟᱨ ᱟᱡ ᱨᱮᱱ ᱵᱚᱸᱜᱟ ᱠᱚ ᱴᱷᱮᱱ ᱥᱟᱱᱟᱢᱟᱜ ᱮ ᱠᱩᱞᱤ ᱵᱩᱡᱽ ᱮᱱᱟ᱾ ᱱᱚᱛᱮ ᱥᱟᱱᱟᱢᱟᱜ ᱵᱟᱲᱟᱭ ᱥᱟᱱᱟ ᱨᱮᱭᱟᱜ ᱛᱚᱨ ᱵᱟᱭ ᱥᱟᱦᱟᱣᱮᱫ ᱛᱮ ᱫᱟᱲᱜᱟᱣᱟᱜ ᱠᱩᱠᱞᱤ᱾ ᱚᱡᱷᱟ ᱵᱟᱵᱟ, ᱛᱟᱦᱞᱮ ᱪᱮᱫ ᱞᱮᱠᱟᱢ ᱵᱩᱡᱽ ᱵᱟᱲᱟ ᱠᱮᱫᱟ? ᱦᱳᱭ, ᱧᱟᱢ ᱠᱮᱫ ᱜᱤᱭᱟᱹᱧ᱾ ᱟᱹᱰᱤ ᱡᱳᱨ ᱠᱚ ᱫᱷᱩᱨᱟᱹᱣ ᱟᱠᱟᱱᱟ᱾ ᱚᱡᱷᱟ ᱵᱟᱵᱟ, ᱛᱟᱦᱞᱮ ᱚᱠᱚᱭ ᱠᱚ? ᱟᱯᱮ ᱠᱷᱚᱱ ᱯᱩᱵ ᱫᱷᱟᱨᱮ ᱜᱮ ᱨᱟᱠᱟᱵ ᱟᱠᱟᱱᱟ᱾ ᱚᱡᱷᱟ ᱵᱟᱵᱟ, ᱟᱨ ᱪᱮᱫ ᱠᱚᱢ ᱧᱟᱢ ᱠᱮᱫᱟ? ᱟᱯᱮᱭᱟᱜ ᱠᱩᱰᱟᱹᱢ ᱥᱮᱫ ᱛᱮ ᱫᱚᱠᱠᱷᱤᱱ ᱱᱟᱠᱷᱟ ᱥᱮᱫ ᱛᱮ ᱢᱤᱫᱴᱟᱝ ᱮ ᱯᱟᱨᱚᱢᱚᱜᱼᱟ, ᱚᱱᱠᱟᱱ ᱫᱤᱱ ᱠᱚᱨᱮ᱾ ᱦᱳᱭ ᱚᱡᱷᱟ ᱵᱟᱵᱟ, ᱚᱱᱟ ᱫᱚ ᱴᱷᱤᱠ ᱜᱮᱢ ᱞᱟᱹᱭᱮᱫᱟ᱾ ᱢᱟᱱᱮ, ᱚᱠᱟ ᱚᱠᱟ ᱦᱤᱞᱳᱜ ᱪᱚᱝ ᱚᱱᱠᱟᱛᱮ ᱟᱹᱰᱤ ᱡᱳᱨ ᱦᱚᱭ ᱯᱟᱨᱚᱢᱚᱜᱼᱟ᱾ ᱢᱟ, ᱤᱧᱟᱹᱜ ᱠᱟᱛᱷᱟ ᱢᱤᱞᱟᱹᱜ ᱠᱟᱱᱟ ᱥᱮ? ᱦᱳᱭ᱾ ᱚᱡᱷᱟ ᱵᱟᱵᱟ, ᱛᱟᱦᱞᱮ ᱩᱯᱟᱹᱭ ᱫᱚ? ᱩᱯᱟᱹᱭ ᱫᱚ ᱢᱮᱱᱟᱜ ᱜᱮᱭᱟ᱾ ᱦᱮᱸ᱾ ᱱᱚᱣᱟ ᱠᱚ ᱵᱩᱡᱽ ᱠᱟᱛᱮ ᱦᱚᱸ ᱩᱱᱫᱤᱱ ᱵᱟᱝ ᱯᱮ ᱢᱚᱱᱮ ᱠᱟᱣᱫᱟ, ᱚᱱᱟ ᱛᱮᱜᱮ ᱱᱚᱝᱠᱟ ᱫᱚ᱾ ᱟᱨ ᱟᱛᱳ ᱦᱚᱸ ᱵᱟᱹᱲᱤᱡ ᱟᱠᱟᱱ ᱛᱟᱯᱮᱭᱟ᱾ ᱦᱟᱱᱠᱩ ᱫᱚᱢᱮ ᱠᱚ ᱥᱟᱸᱜᱮ ᱟᱠᱟᱱᱟ᱾ ᱱᱚᱣᱟ ᱫᱚ ᱵᱮᱥ ᱞᱮᱠᱟ ᱵᱟᱝ ᱠᱟᱹᱢᱤ ᱞᱮᱠᱷᱟᱱ ᱵᱮᱪ ᱢᱮᱱᱟᱜᱼᱟ᱾ ᱚᱡᱷᱟ ᱵᱟᱵᱟ, ᱟᱞᱮ ᱫᱚ ᱪᱤᱠᱟᱹ ᱛᱮᱞᱮ ᱵᱩᱡᱟ? ᱟᱢ ᱪᱮᱛᱟᱱ ᱨᱮᱜᱮ ᱵᱷᱚᱨᱥᱟ ᱫᱚ᱾ ᱮᱠᱟᱞ ᱟᱞᱚᱯᱮ ᱵᱚᱛᱚᱨᱚᱜᱼᱟ᱾ ᱤᱧ ᱡᱟᱦᱟᱸ ᱨᱤᱧ ᱠᱟᱹᱢᱤᱭᱟ, ᱚᱸᱰᱮ ᱫᱚ ᱟᱫᱚ ᱪᱤᱞᱤ ᱦᱚᱸ ᱵᱟᱝ ᱠᱚ ᱥᱟᱦᱚᱥᱟ᱾ ᱢᱤᱫ ᱫᱷᱟᱣ ᱛᱮ ᱥᱟᱱᱟᱢᱤᱧ ᱡᱚᱵᱫᱚ ᱜᱚᱫ ᱠᱟᱠᱚᱣᱟ᱾ ᱛᱚᱵᱮ ᱚᱸᱰᱮ ᱪᱟᱞᱟᱣ ᱞᱟᱜᱟᱣ ᱤᱧᱟ᱾ ᱚᱡᱷᱟ ᱵᱟᱵᱟ, ᱛᱮᱦᱮᱧ ᱜᱮ ᱪᱚᱞᱚ᱾ ᱱᱚᱣᱟ ᱫᱚ ᱠᱟᱹᱢᱤ ᱜᱮ ᱞᱟᱜᱟᱣ ᱢᱮᱭᱟ᱾ ᱵᱟᱝᱠᱷᱟᱱ ᱜᱤᱫᱽᱨᱟᱹ ᱫᱚ᱾ ᱮᱠᱟᱞ ᱟᱞᱚᱢ ᱪᱤᱱᱛᱟᱹᱭᱟ, ᱛᱮᱦᱮᱧ ᱜᱤᱧ ᱪᱟᱞᱟᱜᱼᱟ᱾ ᱛᱟᱦᱞᱮ ᱵᱟᱜᱟ ᱵᱟᱜᱤ ᱞᱟᱹᱜᱤᱫ ᱛᱮ ᱪᱮᱫ ᱠᱚ ᱞᱟᱜᱟᱜᱼᱟ? ᱞᱟᱜᱟᱣ ᱢᱮᱱ ᱫᱚ ᱢᱤᱫᱴᱟᱝ ᱥᱤᱢ ᱥᱟᱺᱰᱤ, ᱟᱨᱟᱜᱤᱡ, ᱟᱨ ᱚᱱᱠᱟᱱ ᱠᱚ ᱵᱟᱝ ᱠᱚ ᱧᱟᱢᱚᱜ ᱠᱷᱟᱱ ᱡᱟᱦᱟᱸ ᱞᱮᱠᱟᱱᱤᱡ ᱜᱮ᱾ ᱥᱟᱶᱛᱮ ᱟᱨᱟᱜ ᱛᱩᱲᱤ, ᱟᱪᱪᱷᱟ᱾ ᱫᱷᱩᱲᱟᱹ, ᱢᱤᱫ ᱛᱷᱟᱱ ᱥᱤᱸᱫᱩᱨ, ᱱᱟᱣᱟ ᱪᱮᱞᱟᱝ, ᱟᱨ ᱯᱟᱹᱣᱨᱟᱹ᱾ ᱟᱪᱪᱷᱟ, ᱟᱪᱪᱷᱟ᱾ ᱟᱨ ᱠᱩᱲᱟᱹᱭ ᱫᱚ 2000 ᱴᱟᱠᱟ᱾ ᱴᱷᱤᱠᱟᱹᱱ ᱜᱮᱭᱟ ᱚᱡᱷᱟ ᱵᱟᱵᱟ, ᱚᱱᱟ ᱠᱚ ᱥᱟᱱᱟᱢᱟᱜ ᱤᱧ ᱡᱚᱜᱟᱲ ᱫᱚᱦᱚ ᱠᱟᱜᱼᱟ᱾ ᱛᱟᱦᱞᱮ ᱛᱤᱱ ᱠᱚᱛᱮᱢ ᱥᱮᱴᱮᱨᱚᱜᱼᱟ? ᱱᱚᱣᱟ ᱠᱚ ᱠᱟᱹᱢᱤ ᱫᱚ ᱧᱤᱫᱟᱹ ᱨᱮᱭᱟᱜ ᱠᱟᱱᱟ᱾ ᱵᱟᱨ ᱦᱚᱲ ᱞᱤᱧ ᱪᱟᱞᱟᱜᱼᱟ, ᱟᱹᱞᱤᱧ ᱦᱟᱸᱜ ᱴᱷᱤᱠ ᱥᱚᱢᱚᱭ ᱨᱮᱞᱤᱧ ᱥᱮᱴᱮᱨᱚᱜᱼᱟ᱾ ᱴᱷᱤᱠᱟᱹᱱ ᱜᱮᱭᱟ ᱚᱡᱷᱟ ᱵᱟᱵᱟ᱾ ᱫᱟᱲᱜᱟ ᱫᱚ ᱟᱭᱟᱜ ᱴᱷᱮᱢᱟ ᱠᱷᱚᱱᱟᱜ 50 ᱴᱟᱠᱟ ᱚᱡᱷᱟᱣᱟᱜ ᱛᱷᱟᱱ ᱨᱮ ᱫᱚᱦᱚ ᱠᱟᱛᱮ ᱡᱚᱦᱟᱨ ᱠᱮᱫᱟ ᱟᱨ ᱟᱠᱚ ᱟᱛᱳ ᱪᱟᱞᱟᱜ ᱦᱚᱨ ᱨᱮᱭᱟᱜ ᱠᱟᱛᱷᱟ ᱵᱮᱥ ᱞᱮᱠᱟᱭ ᱞᱟᱹᱭ ᱵᱩᱡᱷᱟᱹᱣ ᱟᱫᱮᱭᱟ ᱚᱡᱷᱟ ᱫᱚ᱾ ᱟᱫᱚ ᱵᱟᱝ ᱵᱤᱞᱚᱢ ᱠᱟᱛᱮ ᱫᱟᱲᱜᱟ ᱫᱚ ᱚᱲᱟᱜ ᱮ ᱥᱚᱡᱷᱮ ᱠᱮᱫᱟ᱾ ᱱᱚᱛᱮ ᱚᱲᱟᱜ ᱨᱮ ᱰᱩᱢᱱᱤ ᱫᱚ ᱫᱟᱲᱜᱟ ᱠᱚᱭᱚᱜ ᱦᱚᱨ ᱨᱮ ᱢᱮᱱᱟᱭᱟ᱾ ᱚᱡᱷᱟ ᱪᱮᱫ ᱠᱚᱭ ᱞᱟᱹᱭ ᱠᱮᱫᱟ, ᱚᱱᱟ ᱠᱟᱛᱷᱟ ᱵᱟᱲᱟᱭ ᱞᱟᱹᱜᱤᱫ ᱢᱚᱱᱮ ᱫᱚ ᱩᱴᱩᱡ ᱯᱩᱴᱩᱡᱚᱜ ᱠᱟᱱ ᱛᱟᱭᱟ᱾ ᱵᱷᱟᱴᱩ ᱦᱚᱸ ᱧᱤᱫᱟᱹ ᱚᱱᱠᱟᱭ ᱵᱚᱛᱚᱨᱮᱱ ᱛᱮ ᱢᱚᱱᱮᱨᱮ ᱟᱹᱰᱤ ᱡᱳᱨ ᱫᱷᱟᱫᱚᱥ ᱦᱮᱡ ᱟᱠᱟᱫᱮᱭᱟ᱾ ᱚᱱᱟᱛᱮ ᱩᱱᱤ ᱫᱚ ᱥᱟᱨᱟ ᱜᱷᱟᱹᱲᱤ ᱛᱷᱤᱨ ᱠᱚᱜ ᱠᱟᱱᱟ, ᱚᱠᱚᱭ ᱥᱟᱶ ᱦᱚᱸ ᱵᱟᱭ ᱠᱷᱮᱞ ᱠᱟᱱᱟ᱾ ᱜᱤᱫᱟᱹᱨᱟᱜ ᱦᱟᱞᱚᱛ ᱧᱮᱞᱛᱮ ᱰᱩᱢᱱᱤᱭᱟᱜ ᱢᱚᱱᱮ ᱫᱚ ᱟᱹᱰᱤ ᱜᱮ ᱪᱷᱟᱴᱯᱟᱴᱟᱜ ᱠᱟᱱᱟ᱾ ᱤᱱᱟᱹᱜ ᱛᱮᱜᱮ ᱫᱟᱲᱜᱟ ᱫᱚ ᱫᱷᱟᱣᱟ ᱫᱷᱟᱣᱤ ᱚᱲᱟᱜ ᱛᱮᱭ ᱵᱚᱞᱚᱭᱮᱱᱟ᱾ ᱩᱱᱜᱮ ᱟᱹᱰᱤ ᱦᱩᱞᱟᱹᱥ ᱢᱚᱱᱮᱛᱮ ᱰᱩᱢᱱᱤᱭᱟᱜ ᱠᱩᱠᱞᱤ, ᱦᱮᱸ ᱜᱚ, ᱚᱡᱷᱟ ᱫᱚ ᱪᱮᱫ ᱠᱚᱭ ᱞᱟᱹᱭ ᱠᱮᱫᱟ? ᱦᱳᱭ, ᱞᱟᱹᱭ ᱠᱮᱫ ᱜᱮᱭᱟᱭ᱾ ᱪᱮᱫ ᱮ ᱞᱟᱹᱭ ᱠᱮᱫᱟ? ᱞᱟᱹᱭ ᱠᱮᱫᱟᱭ, ᱟᱵᱚ ᱟᱛᱳ ᱨᱮ ᱦᱟᱹᱱᱠᱩ ᱴᱟᱜ ᱫᱚᱢᱮ ᱠᱚ ᱥᱟᱸᱜᱮ ᱟᱠᱟᱱᱟ᱾ ᱢᱟ, ᱤᱧ ᱫᱚ ᱢᱚᱱᱮ ᱢᱚᱱᱮ ᱛᱤᱧ ᱢᱮᱱᱮᱫ ᱜᱮᱭᱟ, ᱦᱚᱲ ᱚᱲᱟᱜ ᱨᱮ ᱜᱤᱫᱽᱨᱟᱹ ᱵᱟᱹᱜᱤ ᱦᱚᱴᱚ ᱦᱚᱛᱮᱡ ᱛᱮᱜᱮ ᱱᱚᱝᱠᱟ ᱫᱚ ᱦᱩᱭᱮᱱᱟ᱾ ᱦᱮᱸ ᱜᱚ, ᱛᱟᱦᱞᱮ ᱛᱤᱥ ᱫᱚᱭ ᱠᱟᱹᱢᱤᱭᱟ? ᱛᱮᱦᱮᱧ ᱟᱹᱭᱩᱵ ᱵᱟᱨ ᱦᱚᱲ ᱠᱤᱱ ᱦᱤᱡᱩᱜᱼᱟ᱾ ᱟᱹᱰᱤ ᱩᱛᱟᱹᱨ ᱡᱤᱱᱤᱥ ᱠᱚ ᱡᱚᱜᱟᱲ ᱫᱚᱦᱚ ᱞᱟᱹᱭ ᱟᱠᱟᱫᱟᱭ᱾ ᱫᱮᱱ ᱛᱟᱦᱞᱮ, ᱚᱱᱟ ᱠᱚ ᱞᱟᱝ ᱥᱟᱯᱲᱟᱣᱟ᱾ ᱦᱳᱭ, ᱟᱨ 2000 ᱴᱟᱠᱟᱭ ᱦᱟᱛᱟᱣᱟ ᱞᱟᱹᱭ ᱟᱠᱟᱫᱟᱭ᱾ ᱩᱱᱟᱹᱜ ᱴᱟᱠᱟ ᱱᱤᱛ ᱜᱮ ᱚᱠᱟ ᱨᱮᱞᱟᱝ ᱧᱟᱢᱟ? ᱮ ᱜᱚ, ᱴᱟᱠᱟ ᱠᱟᱛᱷᱟ ᱫᱚ ᱟᱞᱚᱢ ᱵᱷᱟᱹᱵᱤᱛᱚᱜᱼᱟ᱾ ᱥᱟᱦᱟᱱ ᱟᱹᱠᱷᱨᱤᱧ ᱴᱟᱠᱟ ᱩᱱᱫᱤᱱ ᱠᱷᱚᱱᱤᱧ ᱫᱚᱦᱚ ᱡᱟᱣᱨᱟ ᱟᱠᱟᱫᱟ, ᱚᱱᱟ ᱛᱮᱜᱮ ᱦᱩᱭᱩᱜᱼᱟ᱾ ᱛᱟᱦᱞᱮ ᱢᱟ ᱛᱚ ᱟᱹᱰᱤ ᱞᱟᱝ ᱟᱣᱥᱟᱱ ᱮᱱᱟ᱾ ᱦᱮᱸ, ᱵᱟᱝᱠᱷᱟᱱ ᱪᱤᱠᱟᱹᱭᱟᱢ? ᱞᱟᱹᱠᱛᱤ ᱨᱮᱫᱚ ᱴᱟᱠᱟ ᱠᱷᱚᱨᱚᱪ ᱜᱮ ᱦᱩᱭᱩᱜᱼᱟ᱾ ᱮ ᱜᱚ, ᱫᱮᱱ ᱛᱚᱵᱮ ᱞᱟᱝ ᱥᱟᱯᱲᱟᱜᱼᱟ᱾ ᱦᱮᱸ, ᱦᱳᱭ, ᱦᱳᱭ᱾ ᱫᱟᱲᱜᱟ ᱟᱨ ᱰᱩᱢᱱᱤ ᱫᱚ ᱫᱷᱟᱣ ᱫᱷᱟᱣᱤ ᱥᱟᱱᱟᱢ ᱡᱤᱱᱤᱥ ᱠᱚᱠᱤᱱ ᱧᱟᱢ ᱥᱟᱢᱴᱟᱣ ᱮᱫᱟ᱾ ᱱᱚᱛᱮ ᱵᱮᱲᱟ ᱦᱚᱸᱭ ᱦᱟᱹᱥᱩᱨᱚᱜ ᱠᱟᱱᱟ᱾ ᱤᱱᱟᱹᱜ ᱛᱮᱜᱮ ᱚᱡᱷᱟᱭ ᱥᱮᱴᱮᱨᱮᱱᱟ, ᱥᱟᱶᱛᱮ ᱜᱚᱲᱚᱭᱤᱡ ᱢᱤᱫ ᱦᱚᱲ᱾ ᱟᱫᱚ ᱮᱠᱟᱞ ᱵᱟᱝ ᱵᱤᱞᱚᱢ ᱠᱟᱛᱮ ᱥᱟᱱᱟᱢ ᱡᱤᱱᱤᱥ ᱠᱚ ᱚᱡᱷᱟ ᱠᱤᱱ ᱥᱩᱨ ᱟᱫᱮᱭᱟ᱾ ᱟᱫᱚ ᱚᱡᱷᱟ ᱦᱚᱸ ᱠᱟᱹᱢᱤ ᱮᱦᱚᱵ ᱠᱮᱫᱟ᱾ ᱚᱲᱟᱜ ᱨᱮᱱ ᱥᱟᱱᱟᱢ ᱠᱚ ᱚᱡᱷᱟᱣᱟᱜ ᱠᱟᱹᱢᱤ ᱠᱚ ᱧᱮᱞ ᱠᱮᱫᱟ᱾ ᱚᱡᱷᱟᱣᱟᱜ ᱠᱟᱹᱢᱤ ᱧᱮᱞ ᱠᱟᱛᱮ ᱫᱟᱲᱜᱟ ᱟᱨ ᱰᱩᱢᱱᱤ ᱫᱚ ᱠᱩᱥᱤᱭᱮᱱ ᱜᱮᱭᱟ ᱠᱤᱱ᱾ ᱩᱱ ᱚᱡᱷᱟᱭ ᱢᱮᱛᱟᱫ ᱠᱤᱱᱟ, ᱫᱟᱲᱜᱟ ᱵᱟᱹᱵᱩ, ᱛᱟᱦᱞᱮ ᱥᱟᱱᱟᱢᱟᱜ ᱜᱤᱧ ᱵᱟᱜᱟ ᱵᱟᱜᱤ ᱠᱟᱜ ᱛᱟᱯᱮᱭᱟ᱾ ᱦᱳᱭ᱾ ᱚᱲᱟᱜ ᱥᱤᱢᱟᱹ ᱦᱚᱸᱧ ᱛᱚᱞ ᱟᱹᱪᱩᱨ ᱠᱮᱫᱟ᱾ ᱟᱫᱚ ᱡᱟᱦᱟᱸ ᱞᱮᱠᱟᱱᱤᱡ ᱜᱮᱭ ᱦᱩᱭᱩᱜ, ᱛᱤᱥ ᱦᱚᱸ ᱟᱢᱟᱜ ᱥᱤᱢᱟᱹ ᱫᱚ ᱵᱟᱝ ᱠᱚ ᱴᱷᱟᱸᱰᱟ ᱯᱟᱨᱚᱢ ᱫᱟᱲᱮᱭᱟᱜᱼᱟ᱾ ᱟᱨ ᱜᱤᱫᱽᱨᱟᱹ ᱤᱫᱤ ᱠᱟᱛᱮ ᱫᱚ ᱮᱠᱟᱞ ᱟᱞᱚᱵᱤᱱ ᱵᱷᱟᱹᱵᱤᱛᱚᱜᱼᱟ, ᱥᱟᱱᱟᱢ ᱤᱧ ᱛᱚᱞ ᱨᱟᱴ-ᱯᱟᱴ ᱟᱠᱟᱫ᱾ ᱦᱳᱭ ᱚᱡᱷᱟ ᱵᱟᱵᱟ᱾ ᱛᱚᱵᱮ ᱛᱮᱦᱮᱧ ᱧᱤᱫᱟᱹ ᱫᱚ ᱠᱟᱹᱴᱤᱡ ᱫᱤᱥᱟᱹᱣᱟᱭ ᱵᱤᱱ, ᱟᱞᱚᱵᱤᱱ ᱡᱟᱹᱯᱤᱫ ᱦᱤᱲᱤᱧᱟ᱾ ᱦᱳᱭ, ᱦᱳᱭ᱾ ᱚᱡᱷᱟ ᱵᱟᱵᱟ, ᱛᱟᱦᱚᱞᱮ ᱪᱚᱰᱚᱨ ᱥᱟᱨᱮᱡᱟᱜ ᱠᱚ? ᱫᱮᱱ, ᱱᱚᱣᱟ ᱨᱮᱜᱮ ᱫᱩᱞ ᱡᱩᱴᱤᱡ ᱟᱹᱞᱤᱧ ᱯᱮ᱾ ᱦᱟᱱᱟ ᱫᱚᱵᱟᱹᱴᱤ ᱨᱮ ᱟᱨ ᱠᱟᱹᱴᱤᱡ ᱠᱟᱹᱢᱤ ᱢᱮᱱᱟᱜᱼᱟ᱾ ᱫᱮ ᱞᱩᱠᱷᱤᱭᱟᱹ, ᱚᱱᱟ ᱪᱮᱞᱟᱝ ᱠᱚ ᱥᱟᱵ ᱛᱟᱞᱟᱝ ᱢᱮ᱾ ᱥᱟᱺᱰᱤ ᱦᱚᱸ ᱴᱮᱣᱮᱧ ᱮᱢ, ᱟᱨ ᱯᱟᱹᱣᱨᱟᱹ ᱫᱚ ᱤᱧᱤᱧ ᱴᱮᱣᱮᱧ ᱮᱫᱟ᱾ ᱦᱳᱭ, ᱫᱮᱱ ᱡᱚᱛᱚᱧ ᱥᱟᱵ ᱮᱫᱟ᱾ ᱚᱡᱷᱟ ᱵᱟᱵᱟ, ᱱᱮ ᱛᱟᱦᱞᱮ ᱠᱩᱲᱟᱹᱭ ᱛᱟᱵᱮᱱ 2000 ᱴᱟᱠᱟ ᱢᱮᱱᱟᱜᱼᱟ᱾ ᱦᱳᱭ, ᱢᱟ ᱛᱟᱦᱞᱮ, ᱮᱠᱟᱞ ᱟᱞᱚᱯᱮ ᱪᱤᱱᱛᱟᱹᱭᱟ, ᱵᱚᱛᱚᱨ ᱨᱮᱭᱟᱜ ᱫᱚ ᱪᱮᱫ ᱦᱚᱸ ᱵᱟᱹᱱᱩᱜᱼᱟ᱾ ᱮ ᱞᱩᱠᱷᱤᱭᱟᱹ, ᱪᱚᱞᱚ ᱞᱟᱝ᱾ ᱪᱚᱞᱚ ᱛᱟᱦᱞᱮ᱾ ᱚᱡᱷᱟᱣᱟᱜ ᱠᱟᱹᱢᱤ ᱟᱨ ᱩᱱᱤᱭᱟᱜ ᱠᱟᱛᱷᱟ ᱠᱚ ᱟᱸᱡᱚᱢ ᱠᱟᱛᱮ ᱫᱟᱲᱜᱟ ᱟᱨ ᱰᱩᱢᱱᱤ ᱫᱚ ᱪᱷᱮᱡ ᱵᱮᱫ ᱠᱤᱱ ᱨᱟᱹᱥᱠᱟᱹᱭᱮᱱᱟ᱾ ᱥᱟᱶᱛᱮ ᱢᱚᱱᱮᱨᱮ ᱟᱹᱰᱤ ᱠᱟᱡᱟᱠ ᱫᱤᱞ ᱫᱟᱲᱮ ᱥᱟᱨᱥᱟᱣᱟᱫ ᱠᱤᱱᱟ᱾ ᱟᱹᱰᱤ ᱧᱤᱫᱟᱹ ᱜᱚᱫ ᱟᱠᱟᱱᱟ᱾ ᱵᱷᱟᱴᱩ ᱫᱚ ᱫᱩᱲᱩᱵ ᱠᱟᱛᱮᱭ ᱫᱩᱫᱽᱲᱩᱢ ᱠᱟᱱᱟ᱾ ᱚᱱᱟᱛᱮ ᱞᱟᱦᱟ ᱦᱤᱞᱳᱜ ᱞᱮᱠᱟ ᱵᱤᱪᱷᱱᱟᱹ ᱨᱮᱜᱮ ᱡᱚᱸᱰᱨᱟ ᱠᱤᱱ ᱨᱟᱯᱟᱜ ᱤᱫᱤᱭᱟᱫᱮᱭᱟ᱾ ᱟᱨ ᱵᱷᱟᱴᱩ ᱫᱚ ᱚᱱᱟ ᱡᱚᱢ ᱠᱟᱛᱮ ᱜᱮᱭ ᱡᱟᱹᱯᱤᱫ ᱠᱮᱫᱟ᱾ ᱱᱚᱛᱮ ᱠᱤᱫᱩᱵ ᱦᱚᱸ ᱥᱟᱹᱛ ᱮᱱ ᱠᱷᱟᱱ ᱫᱟᱲᱜᱟ ᱟᱨ ᱰᱩᱢᱱᱤ ᱦᱚᱸ ᱡᱚᱢ ᱠᱮᱫᱟ ᱠᱤᱱ᱾ ᱟᱫᱚ ᱡᱟᱹᱯᱤᱫ ᱠᱮᱭᱟ ᱠᱤᱱ ᱦᱚᱱᱟᱝ᱾ ᱢᱮᱱᱠᱷᱟᱱ ᱚᱡᱷᱟ ᱛᱮᱦᱮᱧ ᱧᱤᱫᱟᱹ ᱫᱚ ᱜᱤᱫᱽᱨᱟᱹ ᱦᱚᱨᱦᱚ ᱠᱟᱛᱷᱟᱭ ᱞᱟᱹᱭ ᱦᱚᱴᱚ ᱟᱠᱟᱫ ᱠᱤᱱᱟ᱾ ᱚᱱᱟᱛᱮ ᱫᱟᱲᱜᱟ ᱟᱨ ᱰᱩᱢᱱᱤ ᱫᱩᱲᱩᱵ ᱟᱠᱟᱱᱟ ᱠᱤᱱ᱾ ᱰᱩᱢᱱᱤ ᱫᱚ ᱚᱛ ᱨᱮ ᱯᱟᱹᱴᱭᱟᱹ ᱨᱮ ᱟᱨ ᱫᱟᱲᱜᱟ ᱫᱚ ᱯᱟᱨᱠᱚᱢ ᱨᱮ᱾ ᱚᱡᱷᱟᱭ ᱠᱟᱹᱢᱤ ᱠᱮᱫ ᱚᱱᱟ ᱤᱫᱤ ᱠᱟᱛᱮ ᱜᱮ ᱜᱩᱸᱫᱩᱨ ᱜᱩᱸᱫᱩᱨ ᱠᱤᱱ ᱜᱟᱞᱢᱟᱨᱟᱜ ᱠᱟᱱᱟ᱾ ᱦᱤᱱᱟᱹ ᱱᱤᱭᱟᱹ ᱠᱤᱱ ᱥᱚᱜ ᱥᱮᱴᱮᱡ ᱮᱫᱟ᱾ ᱩᱱ ᱫᱚ ᱛᱟᱞᱟ ᱧᱤᱫᱟᱹ ᱜᱚᱫ ᱟᱠᱟᱱᱟ᱾ ᱜᱚᱴᱟ ᱜᱮ ᱠᱟᱲᱟᱝ ᱠᱟᱲᱟᱝ ᱧᱩᱛ᱾ ᱮᱴᱟᱜ ᱫᱤᱱ ᱠᱷᱚᱱᱟᱜ ᱛᱮᱦᱮᱧ ᱫᱚ ᱟᱨᱦᱚᱸ ᱡᱟᱹᱥᱛᱤ ᱪᱩᱢᱩᱞ ᱪᱩᱢᱩᱞ ᱟᱴᱠᱟᱨᱚᱜ ᱠᱟᱱᱟ᱾ ᱰᱩᱢᱱᱤ ᱫᱚ ᱫᱚᱢᱮ ᱡᱟᱹᱯᱤᱫ ᱥᱟᱱᱟ ᱟᱠᱟᱫᱮ ᱛᱮᱭ ᱠᱩᱲᱪᱩᱝ ᱟᱠᱟᱱᱟ᱾ ᱟᱹᱰᱤ ᱵᱟᱹᱭ ᱵᱟᱹᱭ ᱛᱮ ᱯᱚᱨᱮᱠ ᱯᱚᱨᱮᱠ ᱮ ᱨᱚᱲ ᱠᱟᱱᱟ᱾ ᱱᱚᱝᱠᱟ ᱜᱮ ᱨᱚᱲ ᱨᱚᱲ ᱛᱮ ᱛᱤᱨᱮ ᱪᱚ ᱟᱪᱠᱟ ᱜᱮᱭ ᱡᱟᱹᱯᱤᱫ ᱠᱮᱫᱟ᱾ ᱱᱚᱛᱮ ᱫᱟᱲᱜᱟ ᱫᱚ ᱮᱥᱠᱟᱨ ᱜᱮ ᱫᱩᱲᱩᱵ ᱛᱷᱤᱨ ᱟᱠᱟᱱᱟ᱾ ᱯᱤᱸᱰᱟᱹ ᱨᱮ ᱡᱩᱞᱩ ᱡᱩᱞᱩ ᱡᱩᱞᱩᱜ ᱠᱟᱱᱟ ᱦᱮᱨᱟᱠᱤᱱ᱾ ᱴᱟᱴᱤ ᱥᱤᱞᱯᱤᱧ ᱨᱮᱭᱟᱜ ᱪᱤᱨᱤᱫ ᱛᱮ ᱚᱲᱟᱜ ᱵᱷᱤᱛᱤᱨ ᱥᱮᱫ ᱵᱚᱞᱚᱜ ᱠᱟᱱ ᱚᱱᱟ ᱨᱮᱭᱟᱜ ᱛᱮᱨᱟᱝ ᱟᱞᱦᱟ ᱥᱮᱫ ᱜᱮᱭ ᱠᱚᱭᱚᱜ ᱦᱟᱹᱯᱤ ᱟᱠᱟᱫᱟ᱾ ᱩᱭᱦᱟᱹᱨ ᱮᱫᱟᱭ ᱜᱤᱫᱟᱹᱨᱟᱜ ᱠᱟᱛᱷᱟ᱾ ᱩᱱ ᱚᱠᱛᱚ ᱵᱷᱟᱴᱩ ᱟᱨᱦᱚᱸ ᱟᱪᱠᱟ ᱜᱮ ᱠᱤᱠᱤᱭᱟᱹᱣ ᱟᱛᱮᱭ ᱵᱮᱨᱮᱫ ᱮᱱᱟ᱾ ᱟᱭᱳ, ᱟᱭᱳ, ᱚᱠᱚᱭ ᱪᱚᱭ ᱜᱟᱫᱮ ᱠᱤᱫᱤᱧᱟ, ᱟᱭᱳ᱾ ᱪᱮᱫ ᱞᱮᱠᱟ ᱚᱠᱚᱭ ᱪᱚᱝ ᱠᱚ ᱜᱟᱹᱫᱤᱡ ᱟᱠᱟᱱᱟ᱾ ᱫᱷᱩᱨ, ᱫᱷᱩᱨ, ᱡᱚᱜᱽ ᱢᱟᱹᱨᱤ ᱜᱮᱢ ᱵᱩᱡᱷᱟᱹᱣ ᱠᱮᱭᱟ᱾ ᱟᱫᱚ ᱮᱱᱛᱮ, ᱡᱟᱹᱯᱤᱫ ᱩᱸᱫᱷᱤ ᱨᱮᱫᱚ ᱵᱟᱹᱵᱩ ᱫᱚ ᱪᱤᱠᱟᱹᱛᱮᱭ ᱵᱩᱡᱟ? ᱦᱚᱲ ᱠᱚ ᱜᱟᱹᱫᱩᱡᱮ ᱠᱟᱱᱟ ᱥᱮ ᱜᱳᱰᱳ ᱠᱚ ᱨᱟᱵᱚᱲᱮ ᱠᱟᱱᱟ? ᱟᱨ ᱱᱩᱠᱩ ᱜᱳᱰᱳ ᱦᱚᱸ ᱡᱚᱢ ᱵᱟᱝ ᱠᱚ ᱧᱟᱢ ᱮᱫᱟ᱾ ᱵᱟᱹᱵᱩ ᱠᱚ ᱠᱷᱟᱢᱪᱟᱣ ᱵᱟᱲᱟᱭᱮ ᱠᱟᱱᱟ᱾ ᱡᱚᱢ ᱵᱟᱝ ᱠᱚ ᱧᱟᱢᱮᱫ ᱛᱮᱜᱮ ᱛᱚ ᱠᱚ ᱱᱚᱰᱮ ᱫᱚᱠᱚ ᱫᱟᱹᱲ ᱟᱹᱜᱩ ᱟᱠᱟᱫᱟ᱾ ᱱᱚᱰᱮ ᱫᱚ ᱪᱮᱫ ᱡᱟᱝ ᱛᱮᱫ ᱠᱚ ᱧᱟᱢ ᱮᱫᱟ? ᱚᱱᱮ ᱜᱚᱴᱟ ᱵᱤᱪᱷᱱᱟᱹ ᱨᱮ ᱦᱤᱨᱤᱡ ᱯᱟᱹᱥᱤᱨ ᱡᱚᱱᱰᱨᱟ ᱨᱟᱯᱟᱜ᱾ ᱚᱱᱟ ᱵᱤᱪᱷᱱᱟᱹ ᱨᱮᱜᱮ ᱡᱚᱱᱰᱨᱟ ᱨᱟᱯᱟᱜ ᱡᱚᱢ ᱠᱟᱛᱮ ᱡᱟᱹᱯᱤᱫ ᱠᱮᱫᱟ᱾ ᱚᱱᱟ ᱛᱮᱜᱮ ᱛᱚ ᱜᱩᱰᱩ ᱫᱚ ᱵᱤᱪᱷᱱᱟᱹ ᱨᱮᱠᱚ ᱫᱟᱹᱲ ᱟᱹᱜᱩᱣᱟᱭ ᱠᱟᱱᱟ᱾ ᱮ ᱦᱟᱭ, ᱴᱷᱤᱠ ᱠᱟᱛᱷᱟ ᱜᱮᱢ ᱞᱟᱹᱭ ᱟᱠᱟᱫᱟ᱾ ᱢᱟᱲᱟᱝ ᱦᱤᱞᱳᱜ ᱦᱚᱸ ᱵᱤᱪᱷᱱᱟᱹ ᱨᱮᱜᱮ ᱡᱚᱱᱰᱨᱟ ᱨᱟᱯᱟᱜ ᱡᱚᱢ ᱠᱟᱛᱮ ᱡᱟᱹᱯᱤᱫ ᱞᱮᱫᱟ᱾ ᱦᱚᱞᱟ ᱦᱚᱸ ᱛᱟᱦᱞᱮ ᱜᱩᱰᱩ ᱜᱮᱠᱚ ᱨᱟᱵᱩᱲ ᱟᱠᱟᱫᱮᱭᱟ᱾ ᱜᱩᱰᱩ ᱵᱟᱝᱠᱷᱟᱱ ᱫᱚ ᱟᱫᱚ ᱪᱤᱞᱤ ᱛᱮᱫ ᱪᱚᱝ? ᱟᱨ ᱟᱢ ᱫᱚ ᱵᱟᱝ ᱵᱩᱡᱽ ᱠᱟᱛᱮ ᱜᱮ ᱚᱡᱷᱟ ᱴᱷᱮᱱ ᱪᱟᱞᱟᱜ ᱞᱟᱹᱜᱤᱫ ᱮᱢ ᱫᱤᱠᱷᱞᱟᱹᱣ ᱪᱟᱵᱟ ᱠᱤᱫᱤᱧᱟ᱾ ᱛᱟᱞᱟ ᱧᱤᱫᱟᱹ ᱵᱟᱹᱵᱩ ᱚᱱᱠᱟ ᱠᱤᱠᱤᱭᱟᱹᱣ ᱠᱟᱛᱮ ᱮᱵᱷᱮᱱᱮᱱ ᱛᱮᱜᱮ ᱛᱚ᱾ ᱚᱱᱟ ᱵᱟᱝ ᱵᱩᱡᱽ ᱦᱚᱛᱮᱡ ᱛᱮᱜᱮ ᱛᱚ 2000 ᱴᱟᱠᱟ ᱪᱟᱞᱟᱣ ᱮᱱᱟ᱾ ᱚᱱᱟ ᱥᱟᱶᱛᱮ ᱩᱱ ᱢᱟᱨᱟᱝ ᱥᱤᱢ ᱥᱟᱺᱰᱤ, ᱯᱟᱹᱣᱨᱟᱹ ᱟᱨᱦᱚᱸ ᱮᱢᱟᱱ ᱛᱮᱭᱟᱜ᱾ ᱥᱟᱹᱨᱤ ᱜᱮᱛᱚ ᱜᱚ, ᱢᱟᱥᱮ ᱩᱱᱟᱹᱜ ᱠᱚᱥᱴᱚ ᱠᱟᱛᱮ ᱥᱟᱦᱟᱱ ᱟᱹᱠᱷᱨᱤᱧ ᱴᱟᱠᱟᱧ ᱫᱚᱦᱚ ᱡᱚᱜᱟᱣ ᱞᱮᱫᱟ, ᱡᱷᱚᱛᱚ ᱪᱟᱞᱟᱣ ᱮᱱᱟ᱾ ᱢᱮᱱ ᱢᱮ, ᱟᱫᱚ ᱚᱡᱷᱟ ᱠᱚᱫᱚ ᱟᱞᱚᱢ ᱯᱟᱹᱛᱭᱟᱹᱣ ᱟᱠᱚᱣᱟ᱾ ᱟᱫᱚ ᱛᱤᱥ ᱦᱚᱸ ᱵᱟᱝ, ᱱᱚᱛᱮ ᱠᱚ ᱞᱟᱹᱭᱟ, ᱟᱸᱫᱷᱟ ᱛᱮ ᱡᱟᱦᱟᱱᱟᱜ ᱮᱢ ᱯᱟᱹᱛᱭᱟᱹᱣ ᱞᱮᱱᱠᱷᱟᱱ ᱪᱷᱟᱸᱫᱟᱜ ᱜᱮᱭᱟ᱾ ᱫᱷᱩᱨ, ᱫᱷᱩᱨ, ᱱᱚᱝᱠᱟᱱ ᱴᱷᱚᱠᱟᱣ ᱫᱚ᱾ ᱱᱚᱝᱠᱟ ᱜᱮ ᱟᱹᱠᱤᱱᱟᱜ ᱵᱷᱩᱞ ᱠᱤᱱ ᱵᱩᱡᱽ ᱫᱟᱨᱟᱢ ᱠᱮᱫ ᱠᱷᱟᱱ ᱫᱟᱲᱜᱟ ᱟᱨ ᱰᱩᱢᱱᱤ ᱫᱚ ᱫᱚᱢᱮ ᱠᱤᱱ ᱦᱟᱭᱡᱚᱜ ᱮᱱᱟ᱾ ᱛᱮᱦᱮᱧ ᱫᱚᱠᱤᱱ ᱵᱩᱡᱽ ᱩᱛᱟᱹᱨ ᱠᱮᱫᱟ, ᱟᱹᱛᱷᱟᱹᱲᱤ ᱡᱟᱦᱟᱱᱟᱜ ᱜᱮ ᱯᱟᱹᱛᱭᱟᱹᱣ ᱫᱚ ᱵᱟᱝ ᱜᱟᱱᱚᱜᱼᱟ᱾ ᱟᱨ ᱠᱟᱛᱷᱟ ᱠᱟᱛᱷᱟ ᱛᱮ ᱚᱡᱷᱟ ᱚᱲᱟᱜ ᱫᱟᱹᱲ ᱤᱫᱤ ᱦᱚᱸ ᱵᱟᱝ ᱜᱟᱱᱚᱜᱼᱟ᱾ ᱚᱲᱟᱜ ᱨᱮ ᱚᱡᱷᱟ ᱠᱤᱱ ᱟᱹᱜᱩ ᱞᱮᱫᱮᱭᱟ ᱵᱟᱜᱟᱵᱟᱜᱤ ᱞᱟᱹᱜᱤᱫ, ᱟᱨ ᱱᱚᱝᱠᱟ ᱠᱤᱱ ᱴᱷᱚᱠᱟᱣ ᱦᱚᱪᱚᱭᱮᱱᱟ, ᱦᱚᱲ ᱠᱚ ᱵᱩᱡᱽ ᱞᱮᱠᱷᱟᱱ ᱪᱮᱫ ᱠᱤᱱ ᱞᱟᱹᱭᱟ? ᱚᱱᱟ ᱠᱟᱛᱷᱟ ᱫᱤᱥᱟᱹ ᱠᱟᱛᱮ ᱞᱟᱡᱟᱣ ᱜᱮᱠᱤᱱ ᱵᱩᱡᱷᱟᱹᱣ ᱮᱫᱟ᱾ ᱱᱚᱣᱟ ᱠᱚ ᱠᱟᱛᱷᱟ ᱜᱟᱞᱢᱟᱨᱟᱣ ᱜᱟᱞᱢᱟᱨᱟᱣ ᱛᱮ ᱫᱟᱲᱜᱟ ᱟᱨ ᱰᱩᱢᱱᱤ ᱛᱤ ᱨᱮᱪᱚ ᱠᱤᱱ ᱡᱟᱹᱯᱤᱫ ᱠᱮᱫᱟ, ᱵᱟᱹᱠᱤᱱ ᱵᱩᱡᱽ ᱫᱟᱲᱮᱭᱟᱫᱟ᱾ ᱫᱷᱟᱫᱚᱥ᱾ ᱠᱟᱹᱦᱱᱤ ᱫᱚᱭ ᱞᱟᱹᱭ ᱠᱮᱫᱟ ᱥᱩᱵᱨᱚᱛᱚ ᱵᱟᱥᱠᱮ᱾